ᱚᱠᱟ ᱡᱟᱹᱛᱤ ᱨᱮᱱᱟᱜ? ᱟᱡᱟᱜ ᱧᱩᱛᱩᱢ ᱚᱞ ᱵᱟᱹᱱᱩᱜ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ᱾ ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ᱾ ᱡᱚᱦᱟᱨ, ᱠᱷᱮᱨᱣᱟᱲ ᱵᱤᱨᱟᱹᱫᱟᱹᱞᱤ ᱨᱤᱱ ᱥᱟᱱᱟᱢ ᱢᱟᱱᱣᱟ ᱠᱚ᱾ ᱤᱝᱨᱮᱡᱤ ᱢᱟᱹᱦᱤᱛ 21 ᱚᱠᱴᱳᱵᱚᱨ 2023 ᱥᱟᱹᱦᱤᱛ, ᱢᱮᱱᱫᱚ ᱧᱩᱦᱩᱢ ᱢᱟᱦᱟ ᱦᱤᱞᱳᱜ, ᱞᱤᱞᱜᱤᱨᱤ ᱢᱩᱞᱩᱠ ᱨᱮ ᱥᱟᱱᱛᱟᱲᱤ ᱵᱤᱱᱤᱰᱤᱭᱟᱹ ᱠᱚ ᱥᱤᱫ ᱥᱟᱠᱟᱢ ᱵᱤᱫᱩ ᱪᱟᱸᱫᱟᱱ ᱥᱟᱱᱛᱟᱲᱤ ᱵᱤᱨᱫᱟᱹᱜᱟᱲ ᱟᱨ ᱠᱷᱚᱸᱫᱽᱨᱚᱝ ᱛᱟᱹᱨᱤ ᱨᱮ ᱨᱮᱞᱟᱣ ᱪᱟᱞᱟᱜ ᱠᱟᱱ ᱜᱩᱨᱩ ᱜᱚᱢᱠᱮ ᱥᱟᱱᱛᱟᱲᱤ ᱵᱤᱫᱽᱫᱟᱯᱤᱴᱷ ᱵᱩᱛᱤᱥᱟᱹᱭ ᱟᱨ ᱥᱟᱱᱫᱷᱭᱟᱵᱤᱨ ᱥᱟᱱᱛᱟᱲᱤ ᱵᱤᱨᱫᱟᱹᱜᱟᱲ ᱛᱩᱢᱵᱩᱰᱰᱤ ᱯᱟᱦᱴᱟ ᱠᱷᱚᱱ ᱵᱤᱱᱤᱰ ᱠᱚ ᱮᱢ ᱞᱮᱫ ᱞᱟᱛᱟᱨ ᱪᱟᱱᱚᱪ ᱠᱷᱚᱱ ᱥᱚᱱᱮᱨ ᱦᱟᱹᱵᱤᱡ ᱩᱱᱠᱩ ᱟᱪᱮᱛ ᱟᱪᱮᱛᱟᱹᱱᱤ ᱠᱚ ᱵᱩᱥᱴᱩᱢᱵᱚᱱᱫ ᱟᱥᱨᱚᱢ ᱥᱠᱩᱞ ᱨᱮ ᱚᱞᱪᱤᱠᱤ ᱢᱟᱪᱮᱛ ᱜᱟᱶᱛᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱞᱤᱞᱜᱤᱨᱤ ᱢᱩᱞᱩᱠ ᱨᱤᱱ ᱯᱟᱨᱜᱟᱱᱟ ᱠᱚ ᱫᱩᱲᱩᱵ ᱢᱤᱫ ᱠᱟᱛᱮ ᱥᱤᱫ ᱥᱟᱠᱟᱢ ᱠᱚ ᱦᱟᱹᱴᱤᱧᱟᱫ ᱠᱚ ᱛᱟᱦᱮᱸᱫ᱾ ᱚᱱᱟ ᱥᱤᱫ ᱥᱟᱠᱟᱢ ᱦᱟᱹᱴᱤᱧ ᱦᱟᱯᱟᱴᱤᱧ ᱟᱠᱷᱲᱟ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸᱭᱟ SDC chairman ᱞᱤᱞᱜᱤᱨᱤ ᱢᱚᱫᱚᱱ ᱢᱳᱦᱚᱱ ᱢᱟᱹᱡᱷᱤ ᱜᱚᱢᱠᱮ, ᱥᱟᱶᱛᱮ FM autonomous college Baleshwar ᱨᱤᱱᱤᱡ ᱥᱟᱱᱛᱟᱲᱤ ᱵᱤᱵᱷᱟᱜᱽ ᱞᱮᱠᱪᱚᱨ ᱢᱟᱹᱱᱤᱡ ᱨᱟᱭᱢᱚᱬᱤ ᱦᱟᱸᱥᱫᱟ, ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱤᱞᱟ ᱯᱟᱨᱟᱱᱤᱠ ᱡᱚᱛᱮᱱᱫᱨᱚᱱᱟᱛᱷ ᱦᱟᱸᱥᱫᱟ ᱜᱚᱢᱠᱮ ᱛᱤᱠᱤᱱ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾